ᱱᱩᱠᱩ ᱵᱟᱝᱜᱟᱞᱤ ᱯᱚᱥᱪᱤᱢ ᱵᱟᱝᱞᱟ ᱨᱮᱱ ᱥᱮ ᱚᱠᱟ ᱠᱚᱨᱮᱱ ᱠᱚ ᱪᱟᱞᱟᱜ ᱠᱟᱱᱟ, ᱵᱟᱝᱜᱟᱞᱤ ᱮᱴᱟᱜ ᱨᱟᱡᱽᱡᱚ ᱨᱮ ᱪᱟᱞᱟᱣ ᱠᱟᱛᱮ ᱡᱚᱠᱷᱚᱱ ᱠᱚ ᱴᱷᱩᱠᱟᱹᱣ ᱦᱤᱡᱩᱜ ᱠᱟᱱᱟ, ᱟᱫᱚ ᱠᱚ ᱢᱮᱱᱫᱟ ᱵᱷᱟᱥᱟ ᱥᱚᱱᱛᱨᱟᱥ ᱪᱟᱞᱟᱜ ᱠᱟᱱᱟ᱾ ᱯᱚᱥᱪᱤᱢ ᱵᱟᱝᱞᱟ ᱨᱮᱱ ᱥᱚᱨᱠᱟᱨ ᱟᱵᱚ ᱵᱚ ᱛᱤᱦᱤᱧ ᱵᱚᱱ ᱠᱩᱞᱤᱭᱮᱭᱟ, ᱛᱤᱦᱤᱧ ᱫᱚ ᱥᱟᱱᱛᱟᱞ ᱪᱮᱛᱟᱱ ᱨᱮ ᱵᱷᱟᱥᱟ ᱥᱚᱱᱛᱨᱟᱥᱮᱢ ᱪᱟᱞᱟᱣ ᱫᱟ ᱥᱮ ᱵᱷᱟᱥᱟ ᱫᱩᱞᱟᱹᱲᱤᱭᱟᱹ? ᱦᱚᱵᱚᱨ ᱟᱠᱟᱫ ᱵᱚᱱᱟᱭ ᱟᱨ ᱫᱷᱟᱲᱟ ᱫᱚᱭ ᱤᱫᱤᱭᱮᱫ ᱵᱚᱱᱟ, ᱠᱷᱟᱴᱟᱯ, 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 ᱠᱷᱟᱴᱟᱯ᱾ ᱟᱫᱚᱭ ᱢᱮᱱᱫᱟ, "ᱛᱳᱢᱟᱫᱮᱨᱠᱮ ᱠᱷᱩᱵ ᱵᱷᱟᱞᱳᱵᱟᱥᱤ᱾" ᱚᱠᱟᱴᱟᱜ ᱠᱚᱞᱚᱢ ᱨᱮ ᱥᱟᱱᱛᱟᱞ ᱡᱟᱹᱛ ᱫᱚ ᱦᱤᱱᱫᱩ ᱠᱟᱱᱟ ᱠᱚ ᱢᱮᱱᱛᱮ ᱚᱞ ᱢᱮᱱᱟᱜᱼᱟ, ᱱᱚᱣᱟ ᱡᱩᱫᱤ ᱠᱚ ᱯᱨᱚᱢᱟᱱ ᱫᱟᱲᱮ ᱠᱚ ᱠᱷᱟᱱ, ᱩᱱᱤ ᱨᱮᱱ ᱜᱳᱞᱟᱢᱤᱧ ᱠᱷᱟᱴᱟᱜᱼᱟ᱾ ᱱᱚᱣᱟ ᱪᱮᱞᱮᱧᱡᱽ ᱤᱧ ᱮᱢᱟ ᱠᱚ ᱠᱟᱱᱟ᱾ ᱱᱚᱣᱟ ᱪᱮᱞᱮᱧᱡᱽ ᱞᱤᱭᱮ ᱜᱮ ᱡᱚᱛᱚ ᱦᱚᱲ ᱱᱚᱰᱮ ᱠᱷᱚᱱ ᱵᱚᱱ ᱨᱩᱣᱟᱹᱲ ᱞᱮᱱᱠᱷᱟᱱ, ᱩᱱ ᱦᱤᱞᱳᱜ ᱟᱨᱦᱚᱸ ᱟᱹᱰᱤ ᱰᱤᱜᱤᱨ ᱰᱤᱜᱤᱨ, ᱟᱹᱰᱤ ᱩᱥᱟᱹᱨᱟ ᱛᱮ ᱟᱵᱚ ᱥᱟᱹᱨᱤ ᱫᱷᱚᱨᱚᱢ ᱛᱮᱭ ᱢᱟᱨᱥᱟᱞ ᱵᱚᱱᱟ ᱢᱩᱨᱥᱤᱫᱟᱵᱟᱫᱽ ᱨᱮᱱ ᱦᱚᱲ, ᱱᱚᱣᱟ ᱤᱧ ᱯᱟᱹᱛᱭᱟᱹᱣ ᱢᱮᱱᱟᱜ ᱛᱤᱧᱟᱹ᱾ ᱵᱤᱨᱤᱞ ᱨᱮᱭᱟᱜ ᱢᱤᱱᱤᱝ ᱫᱚ ᱦᱩᱭᱩᱜ ᱠᱟᱱᱟ ᱱᱚᱣᱟ, ᱡᱟᱦᱟᱸᱭ ᱫᱚ, ᱚᱱᱟ ᱫᱚᱠᱚ ᱢᱮᱛᱟᱜ ᱠᱟᱱᱟ a person of no religion, of some lower form of religion, ধর্ম শূন্য বা নিম্ন স্তরের ধর্মাবলম্বী জাতিভুক্ত ব্যক্তি, one he is not a Christian, ᱡᱟᱦᱟᱸᱭ ᱠᱷᱨᱤᱥᱪᱟᱱ ᱵᱟᱝ ᱠᱟᱱᱟᱭ, a person without religion or civilization. ᱱᱚᱣᱟ ᱥᱟᱹᱜᱟᱹᱭ ᱛᱮᱫᱚ ᱟᱞᱚᱯᱮ ᱥᱟᱹᱜᱟᱹᱭ ᱞᱮᱭᱟ᱾ ᱟᱹᱰᱤ ᱟᱭᱢᱟ ᱫᱤᱱ ᱞᱮ ᱟᱸᱡᱚᱢ ᱠᱮᱫᱟ, ᱛᱤᱦᱤᱧ ᱫᱚ ᱟᱫᱚ ᱵᱟᱞᱮ ᱟᱸᱡᱚᱢᱟ᱾ ᱠᱟᱛᱷᱟ ᱛᱮ ᱵᱟᱝ ᱦᱩᱭᱩᱜ ᱠᱷᱟᱱ ᱵᱟᱛᱟ ᱛᱮ ᱵᱟᱛᱟ ᱞᱟᱜᱟᱣ ᱦᱩᱭᱩᱜᱼᱟ᱾ ᱪᱮᱫ? ᱡᱟᱦᱟᱸᱭ ᱫᱚ ᱦᱤᱱᱫᱩ ᱠᱚ ᱞᱟᱹᱭᱮᱫ ᱠᱟᱱᱟ, ᱡᱟᱦᱟᱸᱭ ᱫᱚ ᱛᱩᱲᱩᱠ ᱠᱚ ᱞᱟᱹᱭᱮᱫ ᱠᱟᱱᱟ, ᱡᱟᱦᱟᱸᱭ ᱫᱚ ᱤᱥᱟᱹᱭ ᱠᱚ ᱞᱟᱹᱭᱮᱫ ᱠᱟᱱᱟ, ᱟᱨᱮ ᱥᱟᱹᱨᱤ ᱫᱷᱚᱨᱚᱢ ᱨᱮᱭᱟᱜ ᱫᱟᱹᱣᱲᱟᱹ ᱠᱚ ᱵᱮᱵᱚᱦᱟᱨ ᱫᱟ, ᱥᱟᱹᱨᱤ ᱫᱷᱚᱨᱚᱢ ᱨᱮᱱ ᱰᱚᱢ ᱠᱚ ᱵᱮᱵᱚᱦᱟᱨᱮᱫ ᱠᱚᱣᱟ, ᱥᱟᱹᱨᱤ ᱫᱷᱚᱨᱚᱢ ᱨᱮᱭᱟᱜ ᱥᱩᱱᱩᱢ ᱥᱤᱸᱫᱩᱨ ᱠᱚ ᱵᱮᱵᱚᱦᱟᱨ ᱫᱟ, ᱱᱚᱣᱟ ᱫᱚ ᱥᱟᱶᱛᱟ ᱥᱤᱞᱩᱝ ᱞᱩᱴᱩᱢᱚᱜ ᱠᱟᱱᱟ ᱥᱮ ᱵᱟᱝ? ᱟᱯᱮ ᱞᱟᱹᱭ ᱛᱟᱵᱚᱱ ᱯᱮ᱾ ᱱᱚᱣᱟ ᱠᱨᱤᱭᱟ ᱦᱟᱛᱟᱣ ᱠᱟᱛᱮ ᱛᱤᱦᱤᱧ ᱱᱚᱰᱮ ᱠᱷᱚᱱ ᱨᱩᱣᱟᱹᱲ ᱦᱩᱭᱩᱜᱼᱟ᱾ Welcome back to Santhali Thought. ᱛᱚ ᱛᱤᱦᱤᱧ ᱟᱵᱚ ᱱᱚᱝᱠᱟ ᱞᱮᱠᱟ ᱵᱚᱱ ᱧᱮᱞᱟ, ᱛᱤᱦᱤᱧ ᱵᱤᱥᱥᱚ ᱟᱹᱫᱤᱵᱟᱹᱥᱤ ᱫᱤᱵᱚᱥ ᱠᱟᱱᱟ᱾ ᱟᱫᱚ ᱱᱚᱣᱟ ᱨᱮᱫᱚ ᱢᱤᱫ ᱵᱟᱨ ᱠᱟᱛᱷᱟ ᱯᱟᱹᱨᱥᱤ ᱥᱮᱫ ᱫᱚ ᱱᱚᱝᱠᱟᱜ ᱠᱟᱱᱟ, ᱢᱤᱫᱴᱮᱱ ᱜᱚᱢᱠᱮᱭ ᱚᱞ ᱠᱟᱫᱟ, ᱩᱱᱤ ᱦᱚᱸ ᱱᱚᱣᱟ ᱵᱤᱥᱥᱚ ᱟᱹᱫᱤᱵᱟᱹᱥᱤ ᱫᱤᱵᱚᱥ ᱥᱟᱢᱟᱝ ᱠᱟᱛᱮ ᱜᱮ ᱚᱞ ᱠᱟᱫᱟ ᱡᱮ ᱵᱷᱟᱨᱚᱛ ᱫᱤᱥᱚᱢ ᱥᱮ ᱵᱟᱝ ᱱᱚᱣᱟ ᱯᱚᱪᱷᱤᱢ ᱵᱟᱝᱞᱟ ᱡᱟᱠᱟᱛ ᱨᱮ ᱡᱚᱠᱷᱚᱱ ᱟᱵᱚᱣᱟᱜ ᱥᱟᱱᱛᱟᱲ ᱛᱮ ᱯᱟᱹᱨᱥᱤ ᱛᱮ ᱚᱞᱚᱜ ᱯᱟᱲᱦᱟᱜ ᱪᱟᱞᱟᱜ ᱠᱟᱱᱟ, ᱩᱱᱤ ᱞᱟᱹᱭ ᱦᱚᱪᱚᱭᱮᱫᱟ ᱱᱚᱰᱮ ᱫᱚ ᱮᱠᱢᱟᱛᱨᱚ ᱚᱞ ᱪᱤᱠᱤ ᱜᱮ ᱥᱟᱱᱛᱟᱞᱤ ᱵᱷᱟᱥᱟ ᱨᱮᱭᱟᱜ ᱯᱟᱹᱨᱥᱤ, ᱥᱟᱱᱛᱟᱞᱤ ᱯᱟᱹᱨᱥᱤ ᱨᱮᱭᱟᱜ ᱞᱤᱯᱤ ᱦᱩᱭᱩᱜ ᱡᱟᱹᱨᱩᱲ ᱠᱟᱱᱟ, ᱱᱚᱣᱟ ᱫᱚ ᱟᱞᱮ ᱵᱟᱞᱮ ᱥᱚᱢᱚᱨᱛᱷᱚᱱᱟᱜ ᱠᱟᱱᱟ᱾ ᱡᱟᱦᱟᱸᱴᱟᱜ ᱯᱟᱹᱨᱥᱤ ᱛᱮᱜᱮ ᱢᱤᱫᱴᱮᱱ ᱦᱚᱲ ᱡᱟᱦᱟᱸᱴᱟᱜ ᱚᱠᱠᱷᱚᱨ ᱛᱮᱜᱮ ᱢᱤᱫᱴᱮᱱ ᱦᱚᱲ ᱩᱱᱤ ᱚᱞ ᱫᱟᱲᱮᱭᱟᱜᱼᱟᱭ, ᱯᱟᱲᱦᱟᱣ ᱫᱟᱲᱮᱭᱟᱜᱼᱟᱭ ᱥᱟᱱᱛᱟᱞᱤ ᱯᱟᱹᱨᱥᱤ᱾ ᱛᱟᱦᱞᱮ ᱤᱧᱟᱹᱜ ᱩᱱᱤ ᱜᱚᱢᱠᱮ ᱴᱷᱮᱱ ᱞᱟᱹᱭ ᱥᱩᱫᱷᱟᱹᱨ ᱩᱛᱟᱹᱨ ᱜᱟᱱᱚᱜᱚᱜ ᱠᱟᱱᱟ, ᱚᱱᱟ ᱦᱚᱸᱧ ᱞᱟᱹᱭ ᱩᱛᱟᱹᱨ ᱟᱵᱚᱱ ᱜᱮ, ᱮᱱᱠᱷᱟᱱ ᱴᱷᱟᱢ ᱴᱷᱟᱢ ᱵᱩᱡᱷᱟᱹᱣ ᱨᱮᱭᱟᱜ ᱦᱚᱸ ᱞᱟᱹᱠᱛᱤ ᱢᱮᱱᱟᱜᱼᱟ᱾ All India Santal Welfare and Cultural Society ᱢᱮᱱᱛᱮ ᱢᱤᱫᱴᱮᱱ ᱥᱚᱝᱥᱛᱷᱟ ᱢᱮᱱᱟᱜᱼᱟ᱾ ᱦᱮᱰ ᱚᱯᱷᱤᱥ ᱫᱚ ᱠᱟᱱᱟ ᱫᱤᱞᱞᱤ᱾ ᱱᱚᱣᱟ ᱨᱮᱱ, ᱱᱚᱣᱟ ᱯᱚᱱᱚᱛ ᱨᱮᱱ ᱡᱟᱦᱟᱸᱭ ᱥᱟᱫᱷᱟᱨᱚᱱ ᱥᱚᱢᱯᱟᱫᱚᱠᱮ ᱞᱟᱹᱭᱮᱫ ᱠᱟᱱᱟ, ᱡᱩᱫᱤ ᱥᱳᱥᱟᱞ ᱢᱤᱰᱤᱭᱟ ᱨᱮ ᱡᱟᱦᱟᱸᱭ ᱯᱮ ᱧᱮᱞ ᱠᱟᱜ ᱠᱷᱟᱡ ᱫᱚᱯᱮ ᱵᱟᱲᱟᱭ ᱥᱟᱹᱛ ᱠᱟᱜ ᱛᱟᱵᱚᱱᱟ᱾ ᱩᱱᱤ ᱥᱟᱫᱷᱟᱨᱚᱱ ᱥᱚᱢᱯᱟᱫᱚᱠᱮ ᱞᱟᱹᱞᱟᱹᱭ ᱠᱟᱱᱟ, ᱛᱚᱱᱚᱞ ᱢᱩᱨᱢᱩᱭ ᱞᱟᱹᱞᱟᱹᱭ ᱠᱟᱱᱟ ᱱᱚᱣᱟ ᱠᱟᱛᱷᱟ ᱡᱮ ᱛᱤᱦᱤᱧ ᱱᱚᱜᱼᱚ ᱱᱚᱝᱠᱟᱱᱟᱜ ᱦᱩᱭᱩᱜ ᱫᱚ ᱩᱪᱤᱛ ᱫᱚ ᱵᱟᱝ ᱠᱟᱱᱟ᱾ ᱢᱟᱱᱮ ᱟᱢᱟᱜ ᱡᱟᱦᱟᱸ ᱥᱮᱫ ᱜᱮ ᱤᱪᱪᱷᱟᱹ ᱚᱱᱛᱮ ᱜᱮᱢ ᱪᱟᱞᱟᱜᱼᱟ, ᱡᱟᱦᱟᱸᱴᱟᱜ ᱜᱮ ᱤᱪᱪᱷᱟᱹ ᱚᱱᱛᱮ ᱜᱮᱢ, ᱢᱟᱱᱮ ᱚᱱᱟ ᱜᱮᱢ ᱵᱮᱵᱚᱦᱟᱨᱟ᱾ ᱱᱚᱰᱮ ᱫᱚ ᱩᱱᱤ ᱡᱮᱢᱚᱱᱮ ᱞᱟᱹᱭᱫᱟ ᱪᱤᱠᱤ ᱨᱮ ᱚᱠᱟ ᱴᱷᱮᱱ ᱜᱮ ᱵᱟᱫᱷᱟ ᱵᱟᱝ ᱛᱟᱦᱮᱱᱟ, ᱡᱚᱛᱚ ᱪᱤᱠᱤ ᱛᱮᱜᱮ ᱵᱚᱱ ᱵᱮᱵᱚᱦᱟᱨ ᱫᱟᱲᱮᱭᱟᱜᱼᱟ᱾ ᱥᱟᱶᱛᱟ ᱪᱮᱛᱟᱱ ᱨᱮᱦᱚᱸ ᱤᱧᱟᱹᱜ ᱢᱚᱱᱮ ᱦᱩᱭᱩᱜ ᱠᱟᱱᱟ, ᱢᱚᱱᱮ ᱦᱩᱭ ᱟᱠᱟᱱᱟ, ᱩᱱᱤ ᱫᱚᱭ ᱞᱟᱹᱭ ᱦᱚᱪᱚᱭᱮᱫᱟ, ᱢᱟᱱᱮ ᱱᱚᱰᱮ ᱫᱚ ᱫᱷᱚᱨᱚᱢ ᱢᱮᱱᱛᱮ ᱫᱚ ᱪᱮᱫ ᱦᱚᱸ ᱵᱟᱹᱱᱩᱜᱼᱟ, ᱡᱟᱦᱟᱸᱭ ᱢᱟᱹᱱᱢᱤ ᱜᱮ ᱡᱟᱦᱟᱸ ᱫᱷᱚᱨᱚᱢᱮ ᱪᱟᱞᱟᱣ ᱫᱟᱲᱮᱭᱟᱜᱼᱟ, ᱢᱮᱱᱠᱷᱟᱱ ᱡᱟᱹᱛᱤ ᱟᱨ ᱫᱷᱚᱨᱚᱢ ᱫᱚ ᱩᱱᱤ ᱫᱚᱭ ᱢᱮᱱᱫᱟ ᱡᱟᱹᱛᱤ ᱟᱨ ᱫᱷᱚᱨᱚᱢ ᱫᱚ ᱡᱩᱫᱟᱹ ᱡᱩᱫᱟᱹ ᱜᱮᱭᱟ᱾ ᱤᱧᱟᱹᱜ ᱠᱩᱠᱞᱤ ᱦᱩᱭᱩᱜ ᱠᱟᱱᱟ, ᱡᱟᱹᱛ ᱠᱷᱚᱱ ᱜᱮ ᱫᱷᱚᱨᱚᱢ ᱫᱚ ᱡᱟᱱᱟᱢᱚᱜᱼᱟ, ᱡᱟᱹᱛ ᱵᱟᱠᱚ ᱛᱟᱦᱮᱱ ᱠᱷᱟᱱ ᱫᱚ ᱫᱷᱚᱨᱚᱢ ᱫᱚ ᱵᱟᱝ ᱦᱤᱡᱩᱜᱼᱟ᱾ ᱫᱷᱚᱨᱚᱢ ᱫᱚ ᱱᱚᱝᱠᱟᱱᱟᱜ ᱡᱤᱱᱤᱥ ᱫᱚ ᱵᱟᱝ ᱠᱟᱱᱟ, ᱩᱛᱩᱢ ᱪᱚᱸᱫᱟᱣ ᱠᱟᱫᱟ, ᱩᱛᱩᱢ ᱯᱷᱮᱰ ᱠᱮᱫᱟ, ᱟᱹᱰᱤ ᱱᱟᱯᱟᱭ ᱥᱤᱵᱤᱞ ᱩᱛᱩ ᱠᱟᱱᱟ, ᱟᱫᱚ ᱵᱩᱞᱩᱝ ᱵᱟᱝ ᱟᱱᱴᱟᱣ ᱟᱠᱟᱱ ᱠᱷᱟᱱ ᱫᱚ ᱵᱟᱡᱟᱨ ᱠᱷᱚᱱ ᱦᱟᱛᱟᱣ ᱟᱹᱜᱩ ᱠᱟᱛᱮ ᱛᱷᱚᱲᱟᱢ ᱪᱷᱤᱴᱟᱹᱣ ᱵᱟᱲᱟᱣᱟᱫᱟ᱾ ᱫᱷᱚᱨᱚᱢ ᱫᱚ ᱱᱚᱝᱠᱟᱱᱟᱜ ᱡᱤᱱᱤᱥ ᱫᱚ ᱵᱟᱝ ᱠᱟᱱᱟ᱾ ᱱᱚᱣᱟ ᱵᱩᱡᱷᱟᱹᱣ ᱦᱩᱭᱩᱜᱼᱟ, ᱟᱹᱰᱤ ᱱᱟᱯᱟᱭ ᱛᱮ ᱵᱩᱡᱷᱟᱹᱣ ᱦᱩᱭᱩᱜᱼᱟ᱾ ᱟᱨ ᱜᱚᱜᱚ ᱛᱟᱠᱚ ᱴᱷᱮᱱ ᱱᱤᱭᱟᱹ ᱜᱮ ᱱᱮᱦᱚᱨ, ᱱᱚᱣᱟ ᱵᱩᱡᱷᱟᱹᱣ ᱨᱮᱭᱟᱜ, ᱜᱚᱜᱚ ᱛᱟᱠᱚ ᱫᱚᱠᱚ ᱦᱩᱭᱩᱜ ᱠᱟᱱᱟ ᱜᱤᱫᱽᱨᱟᱹ ᱠᱚᱨᱮᱱ 14 ᱵᱚᱪᱷᱚᱨ ᱦᱟᱹᱨᱤᱡ ᱨᱮᱱ, ᱱᱩᱠᱩ ᱫᱚᱠᱚ ᱦᱩᱭᱩᱜ ᱠᱟᱱᱟ ᱢᱟᱪᱮᱫ᱾ ᱜᱤᱫᱽᱨᱟᱹ ᱚᱠᱟ ᱞᱮᱠᱟᱭ ᱥᱤᱠᱷᱟᱹᱣ ᱯᱟᱲᱦᱟᱣ ᱮᱭᱟ, ᱚᱱᱠᱟ ᱞᱮᱠᱟ ᱜᱮ ᱜᱟᱯᱟ ᱦᱤᱞᱳᱜ ᱩᱱᱤ ᱜᱤᱫᱽᱨᱟᱹ ᱟᱭᱟᱜ ᱥᱟᱶᱛᱟ ᱨᱮᱭ ᱫᱩᱲᱩᱵ ᱟᱭ, ᱛᱤᱸᱜᱩᱱᱟᱭ, ᱥᱮᱪᱮᱫᱚᱜ ᱟᱭ, ᱫᱮᱠᱷᱮᱫᱚᱜ ᱟᱭ, ᱱᱚᱜᱼᱚ ᱱᱚᱣᱟ ᱠᱟᱱᱟ ᱠᱟᱛᱷᱟ ᱛᱮᱫ ᱫᱚ᱾ ᱟᱫᱚ ᱛᱤᱦᱤᱧ ᱜᱚᱜᱚ ᱛᱟᱠᱚ ᱱᱚᱣᱟ ᱡᱩᱫᱤ ᱴᱷᱤᱠ ᱴᱷᱟᱠ ᱵᱟᱝ ᱠᱚ ᱟᱸᱡᱚᱢᱟ, ᱵᱟᱠᱚ ᱤᱫᱤᱭᱟ, ᱮᱱᱠᱷᱟᱱ ᱛᱟᱦᱞᱮ ᱪᱮᱫ ᱪᱤᱠᱟᱹᱜᱼᱟ? ᱛᱟᱦᱞᱮ ᱟᱫᱚ ᱟᱸᱡᱚᱢ ᱦᱚᱱᱛᱮ ᱱᱚᱛᱮ ᱞᱮᱠᱷᱟᱡ ᱜᱮ ᱪᱮᱫ ᱞᱮᱠᱟᱜᱼᱟ? ᱥᱚᱥᱟ ᱠᱟᱛᱷᱟᱢ ᱢᱮᱛᱟᱭ ᱨᱮᱦᱚᱸ ᱟᱫᱚᱭ ᱢᱮᱱᱟ, "ᱦᱮᱸ, ᱴᱷᱚᱥᱟ ᱪᱚᱭ ᱞᱟᱹᱭ ᱟᱹᱫᱤᱧ ᱛᱟᱦᱮᱱᱟ᱾" ᱱᱚᱜᱼᱚ ᱱᱚᱝᱠᱟ ᱦᱟᱸᱜ ᱜᱟᱰᱣᱮ ᱥᱟᱰᱣᱮᱜᱼᱟ ᱠᱟᱛᱷᱟ ᱫᱚ᱾ ᱟᱫᱚ ᱚᱱᱟᱛᱮ ᱞᱟᱹᱭ ᱦᱩᱭᱩᱜ ᱠᱟᱱᱟ, ᱱᱚᱣᱟ ᱫᱚ ᱩᱱᱟᱹᱜ ᱥᱩᱡᱷᱤ ᱢᱩᱡᱷᱤ ᱠᱟᱛᱷᱟ ᱵᱟᱝ ᱠᱟᱱᱟ᱾ ᱠᱟᱹᱴᱤᱡ ᱠᱷᱚᱱ ᱡᱚᱠᱷᱚᱱ ᱢᱤᱫᱴᱮᱱ ᱜᱤᱫᱽᱨᱟᱹ ᱚᱞᱚᱜ ᱯᱟᱲᱦᱟᱜ ᱨᱮᱭᱟᱜ ᱰᱟᱦᱟᱨ ᱨᱮᱵᱚᱱ ᱰᱟᱨᱦᱟᱣᱮᱫ ᱠᱚᱣᱟ, ᱩᱱᱤ ᱵᱮᱞᱟ ᱵᱮᱞᱟ ᱢᱮᱛᱟᱭ ᱠᱟᱱᱟ, "ᱱᱟᱯᱟᱭ ᱛᱮ ᱯᱟᱲᱦᱟᱜ ᱢᱮ ᱵᱟᱹᱵᱩ, ᱦᱟᱱᱟᱭ ᱢᱮ, ᱱᱚᱣᱟᱭ ᱢᱮ᱾" ᱱᱚᱣᱟ ᱫᱚ ᱦᱩᱭᱩᱜ ᱠᱟᱱᱟ ᱥᱟᱫᱷᱟᱨᱚᱱ ᱢᱤᱫᱴᱮᱱ ᱯᱚᱞᱤᱥᱤ ᱠᱟᱱᱟ, ᱥᱟᱫᱷᱟᱨᱚᱱ ᱢᱤᱫᱴᱮᱱ ᱱᱤᱛᱤ ᱠᱟᱱᱟ᱾ ᱢᱮᱱᱠᱷᱟᱱ ᱥᱟᱶᱛᱟ ᱱᱤᱛᱤ, ᱥᱟᱶᱛᱟ ᱥᱮᱪᱮᱫ ᱡᱟᱦᱟᱸ ᱠᱟᱱᱟ, ᱟᱫᱚ ᱟᱵᱚᱣᱟᱜ ᱛᱮ ᱠᱟᱹᱴᱤᱡ ᱠᱷᱚᱱ ᱟᱵᱚᱨᱮᱱ ᱜᱤᱫᱽᱨᱟᱹ ᱠᱚ ᱱᱚᱣᱟ ᱥᱮᱪᱮᱫ ᱛᱮ ᱵᱟᱠᱚ ᱥᱮᱪᱮᱫᱚᱜ ᱠᱟᱱ ᱠᱷᱟᱹᱛᱤᱨᱟᱜ ᱛᱮᱜᱮ ᱛᱮᱦᱮᱧ ᱫᱚ ᱱᱚᱜᱼᱚ ᱱᱚᱝᱠᱟᱱᱟᱜ ᱢᱤᱫᱴᱮᱱ ᱦᱟᱞᱚᱛ ᱨᱮᱵᱚᱱ ᱦᱮᱡ ᱟᱠᱟᱱᱟ᱾ ᱚᱱᱟ ᱨᱮᱭᱟᱜ ᱫᱟᱹᱭᱠᱟᱹ ᱞᱮᱠᱟ ᱛᱮᱫᱚ ᱱᱚᱣᱟᱧ ᱞᱟᱹᱭ ᱟᱵᱚᱱᱟ, ᱡᱩᱫᱤ ᱮᱲᱮᱭᱮᱫ ᱵᱚᱱ ᱠᱷᱟᱱ ᱤᱧ ᱜᱚᱞᱯᱚ ᱠᱟᱛᱮᱧ ᱞᱟᱹᱭᱮᱫ ᱠᱷᱟᱱ ᱱᱚᱣᱟ ᱦᱟᱸᱜ ᱯᱮ ᱠᱩᱞᱤ ᱡᱚᱱᱚᱜ ᱛᱟᱵᱚᱱᱟ᱾ ᱢᱤᱫ ᱵᱟᱨ ᱦᱚᱲ ᱫᱚ ᱢᱮᱱᱟᱜ ᱠᱚᱜᱮᱭᱟ, ᱠᱞᱟᱥ ᱢᱮᱱᱫᱚ 5, 6 ᱠᱚᱨᱮ ᱡᱚᱠᱷᱚᱱᱤᱧ ᱯᱟᱲᱦᱟᱜ ᱠᱟᱱᱟ ᱥᱮ ᱵᱟᱝ 4, 5 ᱨᱮ, 3, 4 ᱨᱮᱧ ᱯᱟᱲᱦᱟᱜ ᱠᱟᱱ ᱛᱟᱦᱮᱱᱟ, ᱟᱞᱮ ᱫᱚ ᱡᱚᱛᱚ ᱜᱮ ᱥᱚᱨᱦᱟᱭ ᱥᱟᱠᱨᱟᱛ ᱨᱮᱫᱚ ᱤᱧ ᱜᱚᱜᱚ, ᱤᱧ ᱵᱟᱵᱟ, ᱤᱧ ᱡᱚᱛᱚ ᱜᱮ ᱠᱩᱞᱦᱤ ᱨᱮᱞᱮ ᱛᱟᱦᱮᱱ ᱠᱟᱱ ᱛᱟᱦᱮᱱᱟ᱾ ᱤᱧ ᱜᱚᱜᱚ ᱦᱚᱸᱭ ᱮᱱᱮᱡ ᱠᱟᱱ ᱛᱟᱦᱮᱱᱟ, ᱤᱧ ᱵᱟᱵᱟ ᱟᱨ ᱤᱧ ᱫᱚᱞᱤᱧ ᱢᱟᱹᱫᱟᱹᱲᱤᱭᱮᱫ ᱠᱟᱱ ᱛᱟᱦᱮᱱᱟ, ᱴᱟᱢᱟᱠ ᱤᱧ ᱨᱩᱭᱮᱫ ᱛᱟᱦᱮᱱᱟ᱾ ᱱᱚᱣᱟ ᱪᱚᱨᱪᱟ ᱛᱤᱦᱤᱧ ᱤᱧ ᱵᱟᱹᱧ ᱥᱟᱵ ᱫᱚᱦᱚ ᱫᱟᱲᱮᱭᱟᱜ ᱠᱷᱟᱱ ᱚᱠᱚ ᱵᱟᱲᱟᱭ, ᱟᱫᱚ ᱤᱧ ᱫᱚ ᱮᱴᱟᱜ ᱥᱮᱪᱮᱫ ᱛᱮᱧ ᱥᱮᱪᱮᱫ ᱠᱚᱜ ᱛᱮ ᱟᱫᱚ ᱥᱟᱹᱨᱤ ᱫᱷᱚᱨᱚᱢ ᱦᱚᱸ ᱚᱱᱛᱮ ᱜᱤᱧ ᱜᱚᱭᱚᱨ ᱠᱮᱭᱟ, ᱥᱟᱹᱨᱤ ᱫᱷᱚᱨᱚᱢ ᱫᱚ ᱵᱟᱹᱧ ᱜᱚᱭᱚᱨ ᱠᱮᱭᱟ, ᱢᱮᱱᱠᱷᱟᱱ ᱚᱠᱟᱴᱟᱜ ᱫᱷᱚᱨᱚᱢ ᱛᱮᱪᱚᱧ ᱰᱟᱨᱦᱟᱣ ᱠᱚᱜᱼᱟ ᱤᱧ ᱵᱟᱹᱧ ᱵᱟᱲᱟᱭ ᱠᱮᱭᱟ᱾ ᱱᱚᱣᱟ ᱠᱟᱱᱟ ᱯᱷᱮᱠᱴ᱾ ᱛᱤᱦᱤᱧ ᱫᱚ ᱟᱵᱚ ᱫᱚ ᱥᱮᱪᱮᱫ ᱵᱚᱱ ᱧᱟᱢ ᱠᱟᱫᱟ ᱪᱮᱫ? ᱵᱟᱝᱞᱟ ᱯᱟᱹᱨᱥᱤ ᱛᱮ᱾ ᱵᱟᱝᱞᱟ ᱯᱟᱹᱨᱥᱤ ᱛᱮ ᱥᱮᱪᱮᱫ ᱵᱚᱱ ᱧᱟᱢ ᱠᱟᱫᱟ, ᱡᱟᱦᱟᱸ ᱠᱷᱟᱹᱛᱤᱨᱟᱜ ᱛᱮ ᱛᱤᱦᱤᱧ ᱫᱚ ᱥᱟᱹᱨᱤ ᱫᱷᱚᱨᱚᱢ ᱫᱚ ᱥᱤᱞᱮᱵᱟᱥ ᱨᱮ ᱟᱹᱣᱨᱤ ᱵᱚᱱ ᱟᱹᱜᱩ ᱫᱟᱲᱮᱭᱟᱜᱼᱟ᱾ ᱥᱟᱹᱨᱤ ᱫᱷᱚᱨᱚᱢ ᱥᱤᱞᱮᱵᱟᱥ ᱨᱮ ᱟᱹᱜᱩᱭ ᱞᱟᱹᱜᱤᱫ ᱛᱮᱜᱮ ᱱᱚᱣᱟ ᱞᱟᱲᱟᱣᱱᱟ ᱪᱟᱞᱟᱜ ᱠᱟᱱ ᱛᱟᱵᱚᱱᱟ᱾ ᱥᱟᱹᱨᱤ ᱫᱷᱚᱨᱚᱢ ᱠᱳᱰ ᱵᱮᱱᱟᱣ ᱟᱠᱟᱱᱟ᱾ ᱛᱚ ᱛᱤᱦᱤᱧ ᱱᱚᱜᱼᱚ ᱱᱚᱣᱟ ᱥᱠᱩᱞ ᱠᱚᱞᱮᱡᱽ ᱨᱮ ᱥᱟᱹᱨᱤ ᱫᱷᱚᱨᱚᱢ ᱨᱮᱭᱟᱜ ᱥᱮᱪᱮᱫ ᱡᱩᱫᱤ ᱠᱚ ᱧᱟᱢᱟ, ᱥᱟᱶᱛᱟ ᱥᱮᱪᱮᱫ ᱠᱚ ᱧᱟᱢᱟ, ᱦᱳᱥᱴᱮᱞ ᱯᱟᱥᱟᱯᱟᱥᱤ, ᱥᱠᱩᱞ ᱯᱟᱥᱟᱯᱟᱥᱤ ᱱᱚᱜᱼᱚ ᱱᱚᱝᱠᱟ ᱜᱮ ᱡᱟᱦᱮᱨ ᱛᱷᱟᱱ ᱡᱩᱫᱤ ᱛᱟᱦᱮᱱᱟ, ᱡᱟᱦᱟᱸ ᱩᱭᱦᱟᱹᱨ ᱠᱟᱛᱮ ᱵᱚᱦᱚᱨᱚᱢᱯᱩᱨ ᱨᱮ ᱟᱞᱮ ᱞᱮ ᱪᱷᱩᱴᱟᱹᱣ ᱟᱠᱟᱱᱟ, ᱮᱱᱠᱷᱟᱱ ᱛᱮ ᱱᱚᱣᱟ ᱥᱟᱹᱨᱤ ᱫᱷᱚᱨᱚᱢ ᱫᱚ ᱟᱨᱦᱚᱸ ᱟᱹᱰᱤ ᱩᱥᱟᱹᱨᱟᱭ ᱠᱤᱥᱟᱹᱬᱚᱜᱼᱟ᱾ ᱥᱟᱹᱨᱤ ᱫᱷᱚᱨᱚᱢ ᱨᱮᱱ ᱚᱱᱩᱜᱟᱢᱤ ᱥᱮ ᱱᱚᱣᱟ ᱨᱮ ᱦᱟᱨᱟ ᱵᱩᱨᱩᱭ ᱞᱟᱹᱜᱤᱫ ᱛᱮ ᱟᱵᱚ ᱡᱟᱹᱥᱛᱤ ᱡᱟᱹᱥᱛᱤ ᱠᱚᱨᱮ ᱦᱚᱲ ᱵᱚᱱ ᱧᱟᱢ ᱠᱚᱣᱟ᱾ ᱟᱨ ᱦᱟᱯᱮᱱ ᱫᱤᱱ ᱨᱮ ᱱᱚᱣᱟ ᱰᱟᱦᱟᱨ ᱫᱚ ᱟᱨᱦᱚᱸ ᱪᱤᱠᱟᱹᱲ ᱠᱷᱚᱱ ᱪᱤᱠᱟᱹᱲᱚᱜ ᱛᱟᱵᱚᱱᱟ᱾ ᱟᱨ ᱵᱟᱝᱠᱷᱟᱱ ᱫᱚ ᱛᱤᱦᱤᱧ ᱦᱟᱹᱨᱤᱡ ᱛᱮᱦᱚᱸ ᱡᱟᱦᱟᱸᱭ ᱫᱚ ᱚᱱᱮᱧ ᱞᱟᱹᱭ ᱠᱮᱫ, ᱞᱟᱹᱭᱮᱫ ᱜᱮᱭᱟ ᱵᱚᱱ ᱱᱩᱭ ᱫᱚᱭ ᱦᱟᱭ ᱥᱠᱩᱞ ᱢᱟᱥᱴᱟᱨ ᱠᱟᱱᱟ, ᱱᱩᱭ ᱫᱚᱭ ᱯᱨᱚᱯᱷᱮᱥᱟᱨ ᱠᱟᱱᱟᱭ, ᱩᱢᱩᱠ ᱠᱟᱱᱟᱭ, ᱛᱩᱢᱩᱠ ᱠᱟᱱᱟᱭ, ᱢᱮᱱᱠᱷᱟᱱ ᱥᱟᱶᱛᱟ ᱥᱮᱪᱮᱫ ᱛᱮᱢᱟ ᱵᱟᱭ ᱥᱮᱪᱮᱫ ᱟᱠᱟᱱ ᱫᱚ᱾ ᱟᱫᱚ ᱩᱱᱤ ᱫᱷᱚᱨᱚᱢ ᱥᱮᱪᱮᱫ ᱛᱮ ᱪᱮᱫ ᱮ ᱞᱟᱹᱭ ᱟᱢᱟ? ᱪᱮᱫᱟᱜ ᱮ ᱩᱭᱦᱟᱹᱨ ᱢᱮᱭᱟ? ᱩᱱᱤᱭᱟᱜ ᱥᱚᱢᱚᱭ ᱵᱟᱹᱱᱩᱜᱼᱟ, ᱡᱟᱦᱮᱨ ᱛᱷᱟᱱ ᱪᱟᱞᱟᱜ ᱨᱮᱭᱟᱜ ᱥᱚᱢᱚᱭ ᱵᱟᱹᱱᱩᱜᱼᱟ, ᱜᱚᱴ ᱴᱟᱺᱰᱤ ᱪᱟᱞᱟᱜ ᱨᱮᱭᱟᱜ ᱥᱚᱢᱚᱭ ᱵᱟᱹᱱᱩᱜᱼᱟ᱾ ᱟᱫᱚ ᱩᱱᱤ ᱫᱚ ᱪᱮᱫ ᱮ ᱥᱮᱪᱮᱫ ᱢᱮᱭᱟ? ᱱᱚᱣᱟ ᱥᱮᱪᱮᱫ ᱠᱷᱟᱹᱛᱤᱨᱟᱜ ᱛᱮᱜᱮ ᱛᱤᱦᱤᱧ ᱢᱟ ᱫᱚᱨᱭᱟ ᱥᱟᱢᱟᱝ ᱨᱮᱵᱚᱱ ᱥᱮᱴᱮᱨ ᱟᱠᱟᱱᱟ᱾ ᱟᱨ ᱚᱸᱰᱮ ᱠᱷᱚᱱ ᱛᱤᱦᱤᱧ ᱫᱚ ᱨᱩᱣᱟᱹᱲ ᱦᱤᱡᱩᱜ ᱨᱮᱭᱟᱜ ᱵᱚᱱ ᱠᱩᱨᱩᱢᱩᱴᱩᱭᱮᱫᱟ᱾ ᱨᱩᱣᱟᱹᱲ ᱦᱤᱡᱩᱜ ᱟᱵᱚ ᱫᱮ, ᱚᱱᱟ ᱚᱠᱛᱚ ᱜᱮ ᱞᱟᱹᱞᱟᱹᱭ ᱠᱟᱱᱟ, ᱚᱠᱛᱚᱭ ᱞᱟᱹᱞᱟᱹᱭ ᱠᱟᱱᱟ᱾ ᱛᱚ ᱟᱫᱚ ᱚᱱᱠᱟ ᱞᱮᱠᱟᱛᱮ ᱢᱤᱫᱴᱮᱡ ᱠᱟᱛᱷᱟ ᱤᱧ ᱡᱮᱢᱚᱱᱤᱧ ᱞᱟᱹᱭ ᱞᱟᱹᱜᱤᱫ ᱡᱮ ᱛᱤᱦᱤᱧ ᱟᱵᱚ ᱠᱚ ᱛᱟᱞᱟᱨᱮ ᱡᱟᱦᱟᱸ ᱟᱹᱲᱟᱹ ᱦᱮᱡ ᱟᱠᱟᱱᱟ, ᱱᱚᱣᱟ ᱦᱤᱱᱫᱩ, ᱦᱤᱱᱫᱩ ᱟᱹᱲᱟᱹ ᱫᱚ ᱟᱵᱚ ᱥᱟᱶᱛᱟ ᱨᱮᱭᱟᱜ ᱫᱚ ᱵᱟᱝ ᱠᱟᱱᱟ᱾ ᱵᱷᱟᱨᱚᱛ ᱫᱤᱥᱚᱢ ᱪᱮᱫᱟᱜ, ᱵᱷᱟᱨᱚᱛ ᱵᱚᱨᱥᱚ ᱨᱮᱱ, ᱤᱧ ᱞᱮᱠᱟᱛᱮᱧ ᱢᱚᱱᱮᱭᱮᱫᱟ, ᱵᱷᱟᱨᱚᱛ ᱵᱟᱦᱨᱮ ᱨᱮᱱ ᱦᱚᱸ ᱡᱟᱦᱟᱸ ᱛᱤᱱᱟᱹᱜ ᱞᱟᱹᱴᱩ ᱯᱚᱱᱰᱤᱛ ᱢᱮᱱᱟᱜ ᱠᱚ ᱠᱷᱟᱱ, ᱩᱱᱠᱩ ᱡᱩᱫᱤ ᱠᱚ ᱞᱟᱹᱭ ᱫᱟᱲᱮᱭᱟᱵᱚᱱ ᱠᱷᱟᱱ, ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱨᱮᱭᱟᱜ, ᱢᱟᱱᱮ ᱥᱚᱝᱵᱤᱫᱷᱟᱱ ᱢᱮᱱᱟᱜᱼᱟ ᱛᱚ, ᱥᱮ ᱥᱟᱶᱛᱟ ᱟᱹᱨᱤ ᱞᱮᱠᱟᱛᱮ ᱡᱟᱦᱟᱸ ᱚᱱᱟ ᱤᱭᱟᱹ ᱢᱮᱱᱟᱜ ᱛᱟᱠᱚᱣᱟ, ᱩᱱᱠᱩ ᱢᱚᱱᱛᱨᱚ ᱵᱳᱭ ᱠᱚ ᱢᱮᱱᱟᱜ ᱛᱟᱠᱚᱣᱟ, ᱚᱠᱟᱴᱟᱜ ᱠᱚᱞᱚᱢ ᱨᱮ ᱥᱟᱱᱛᱟᱞ ᱡᱟᱹᱛ ᱫᱚ ᱦᱤᱱᱫᱩ ᱠᱟᱱᱟ ᱠᱚ ᱢᱮᱱᱛᱮ ᱚᱞ ᱢᱮᱱᱟᱜᱼᱟ, ᱱᱚᱣᱟ ᱡᱩᱫᱤ ᱠᱚ ᱯᱨᱚᱢᱟᱱ ᱫᱟᱲᱮ ᱠᱚ ᱠᱷᱟᱱ, ᱩᱱᱤ ᱨᱮᱱ ᱜᱳᱞᱟᱢᱤᱧ ᱠᱷᱟᱴᱟᱜᱼᱟ᱾ ᱱᱚᱣᱟ ᱪᱮᱞᱮᱧᱡᱽ ᱤᱧ ᱮᱢᱟ ᱠᱚ ᱠᱟᱱᱟ᱾ ᱱᱚᱣᱟ ᱪᱮᱞᱮᱧᱡᱽ ᱞᱤᱭᱮ ᱜᱮ ᱡᱚᱛᱚ ᱦᱚᱲ ᱱᱚᱰᱮ ᱠᱷᱚᱱ ᱵᱚᱱ ᱨᱩᱣᱟᱹᱲ ᱞᱮᱱᱠᱷᱟᱱ, ᱩᱱ ᱦᱤᱞᱳᱜ ᱟᱨᱦᱚᱸ ᱟᱹᱰᱤ ᱰᱤᱜᱤᱨ ᱰᱤᱜᱤᱨ, ᱟᱹᱰᱤ ᱩᱥᱟᱹᱨᱟ ᱛᱮ ᱟᱵᱚ ᱥᱟᱹᱨᱤ ᱫᱷᱚᱨᱚᱢ ᱛᱮᱭ ᱢᱟᱨᱥᱟᱞ ᱵᱚᱱᱟ ᱢᱩᱨᱥᱤᱫᱟᱵᱟᱫᱽ ᱨᱮᱱ ᱦᱚᱲ, ᱱᱚᱣᱟ ᱤᱧ ᱯᱟᱹᱛᱭᱟᱹᱣ ᱢᱮᱱᱟᱜ ᱛᱤᱧᱟᱹ᱾ ᱛᱤᱦᱤᱧ ᱡᱟᱦᱟᱸ ᱟᱹᱲᱟᱹ ᱟᱵᱚ ᱴᱷᱮᱱ ᱦᱮᱡ ᱟᱠᱟᱱᱟ, ᱰᱟᱹᱱ, ᱦᱟᱱᱮ ᱞᱟᱦᱟ ᱨᱮᱫᱚᱧ ᱥᱮᱨᱮᱧ ᱠᱮᱫᱟ, ᱵᱷᱩᱛ ᱵᱚᱸᱜᱟ, ᱵᱷᱩᱛ ᱫᱚ ᱧᱩᱛ ᱨᱮᱠᱚ ᱛᱟᱦᱮᱱᱟ, ᱵᱚᱸᱜᱟ ᱫᱚ ᱢᱟᱨᱥᱟᱞ ᱨᱮᱠᱚ ᱛᱟᱦᱮᱱᱟ, ᱵᱚᱸᱜᱟ ᱫᱚ ᱟᱵᱚᱨᱮᱱ ᱠᱟᱱᱟ ᱠᱚ, ᱵᱚᱸᱜᱟ ᱚᱠᱚᱭ ᱠᱚᱵᱚᱱ ᱵᱚᱸᱜᱟ ᱟᱠᱚᱣᱟ, ᱱᱚᱣᱟ ᱦᱚᱸᱵᱚᱱ ᱵᱟᱲᱟᱭ ᱠᱟᱱ ᱜᱮᱭᱟ, ᱱᱚᱣᱟ ᱵᱮᱠᱠᱷᱟ ᱥᱮᱫ ᱵᱟᱹᱧ ᱪᱟᱞᱟᱜ ᱠᱟᱱᱟ᱾ ᱵᱤᱫᱤᱱ ᱠᱟᱛᱷᱟ ᱟᱵᱚ ᱛᱟᱞᱟᱨᱮ ᱦᱮᱡ ᱟᱠᱟᱱᱟ, ᱱᱚᱣᱟ ᱫᱚ ᱟᱵᱚ ᱥᱟᱶᱛᱟ ᱵᱟᱠᱷᱳᱞ ᱨᱮᱭᱟᱜ ᱫᱚ ᱵᱟᱝ ᱠᱟᱱᱟ, ᱥᱟᱱᱛᱟᱞ ᱵᱟᱠᱷᱳᱞ ᱨᱮᱭᱟᱜ ᱵᱟᱝ ᱠᱟᱱᱟ᱾ ᱵᱤᱫᱤᱱ ᱨᱮᱭᱟᱜ ᱢᱤᱱᱤᱝ ᱫᱚ ᱦᱩᱭᱩᱜ ᱠᱟᱱᱟ ᱱᱚᱣᱟ, ᱡᱟᱦᱟᱸᱭ ᱫᱚ, ᱚᱱᱟ ᱫᱚᱠᱚ ᱢᱮᱛᱟᱜ ᱠᱟᱱᱟ a person of no religion, of some lower form of religion, ধর্ম শূন্য বা নিম্ন স্তরের ধর্মাবলম্বী জাতিভুক্ত ব্যক্তি, one he is not a Christian, ᱡᱟᱦᱟᱸᱭ ᱠᱷᱨᱤᱥᱪᱟᱱ ᱵᱟᱝ ᱠᱟᱱᱟᱭ, a person without religion or civilization, ᱫᱷᱚᱨᱢᱚᱦᱤᱱ, ᱚᱥᱚᱵᱷᱭᱚ, ᱵᱚᱨᱵᱚᱨ ᱢᱮᱱᱛᱮ ᱱᱤᱛᱚᱜ ᱦᱚᱸᱵᱚᱱ ᱞᱮᱠᱷᱟᱜ ᱠᱟᱱᱟ᱾ ᱦᱚᱸᱜᱼᱚᱭ ᱡᱮ ᱱᱚᱣᱟ ᱟᱹᱲᱟᱹ ᱵᱚᱞᱚ ᱟᱠᱟᱱ, ᱱᱚᱣᱟ ᱟᱹᱲᱟᱹ ᱞᱮᱵᱫᱟ ᱜᱤᱰᱤ ᱠᱟᱛᱮ ᱛᱮᱦᱮᱧ ᱟᱵᱚ ᱥᱟᱯᱷᱟᱛ ᱛᱮ ᱱᱚᱣᱟ ᱡᱟᱹᱦᱤᱨ ᱦᱩᱭᱩᱜ ᱛᱟᱵᱚᱱᱟ᱾ ᱱᱚᱣᱟ ᱥᱟᱹᱜᱟᱹᱭ ᱛᱮᱫᱚ ᱟᱞᱚᱯᱮ ᱥᱟᱹᱜᱟᱹᱭ ᱞᱮᱭᱟ᱾ ᱟᱹᱰᱤ ᱟᱭᱢᱟ ᱫᱤᱱ ᱞᱮ ᱟᱸᱡᱚᱢ ᱠᱮᱫᱟ, ᱛᱮᱦᱮᱧ ᱫᱚ ᱟᱫᱚ ᱵᱟᱞᱮ ᱟᱸᱡᱚᱢᱟ᱾ ᱠᱟᱛᱷᱟ ᱛᱮ ᱵᱟᱝ ᱦᱩᱭᱩᱜ ᱠᱷᱟᱱ ᱵᱟᱛᱟ ᱛᱮ ᱵᱟᱛᱟ ᱞᱟᱜᱟᱣ ᱦᱩᱭᱩᱜᱼᱟ᱾ ᱪᱮᱫ? ᱛᱤᱦᱤᱧ ᱡᱟᱦᱟᱸ ᱵᱟᱯᱞᱟ ᱠᱚᱵᱚᱱ ᱧᱮᱞ ᱮᱫᱟ, ᱥᱤᱞᱩᱝ ᱯᱤᱴᱩᱝᱚᱜ ᱠᱟᱱᱟ, ᱛᱤᱦᱤᱧ ᱫᱚ ᱢᱩᱨᱥᱤᱫᱟᱵᱟᱫᱽ ᱡᱮᱞᱟ ᱚᱱᱠᱟᱱᱟᱜ ᱵᱟᱯᱞᱟ ᱨᱮ ᱢᱤᱫᱴᱮᱱ ᱦᱟᱛ ᱮ ᱞᱟᱜᱟᱣ ᱠᱟᱫᱟ᱾ ᱟᱞᱮ ᱞᱮ ᱧᱮᱞ ᱠᱮᱫᱟ, ᱵᱟᱝ ᱤᱧ ᱵᱟᱹᱧ ᱞᱟᱹᱭᱟ, ᱦᱟᱹᱱᱤ ᱵᱟᱭ ᱞᱟᱹᱭᱟ, ᱱᱩᱭ ᱵᱟᱭ ᱞᱟᱹᱭᱟ, ᱦᱟᱹᱱᱤ ᱫᱚᱭ ᱵᱚᱠᱚᱧ ᱠᱚᱲᱟ ᱠᱟᱱᱟ, ᱱᱩᱭ ᱫᱚᱭ ᱢᱤᱥᱨᱟᱧ ᱠᱟᱱᱟ, ᱱᱩᱭ ᱫᱚᱭ ᱢᱟᱢᱟ ᱠᱟᱱᱟ, ᱱᱩᱭ ᱫᱚᱭ ᱦᱟᱛᱚᱢ ᱠᱟᱱᱟ᱾ ᱚᱸᱰᱮᱧ ᱞᱟᱹᱭ ᱞᱮᱠᱷᱟᱡ ᱫᱚ ᱦᱟᱸᱜ ᱤᱧ ᱵᱟᱹᱲᱤᱡᱚᱜᱼᱟ᱾ ᱟᱨᱮ, ᱤᱧᱟᱹᱜ ᱵᱷᱟᱜᱮ ᱞᱟᱹᱜᱤᱫ ᱡᱩᱫᱤᱧ ᱵᱟᱹᱲᱤᱡᱚᱜ ᱠᱷᱟᱱ ᱫᱚ ᱚᱱᱟ ᱫᱚ ᱱᱟᱯᱟᱭ ᱜᱮᱭᱟ᱾ ᱦᱮᱸ, ᱚᱱᱟ ᱛᱮᱫᱚ ᱟᱥᱠᱮᱛ ᱵᱟᱹᱱᱩᱜᱼᱟ᱾ ᱢᱮᱱᱠᱷᱟᱱ ᱟᱵᱚ ᱪᱮᱫ ᱵᱚᱱ ᱧᱮᱞ ᱮᱫᱟ? ᱛᱮᱦᱮᱧ ᱫᱚ ᱥᱟᱹᱨᱤ ᱫᱷᱚᱨᱚᱢ ᱦᱚᱲ ᱡᱟᱦᱟᱸᱭ ᱵᱟᱝ ᱠᱟᱱᱟ ᱠᱚ, ᱡᱟᱦᱟᱸᱭ ᱫᱚ ᱦᱤᱱᱫᱩ ᱠᱚ ᱞᱟᱹᱭᱮᱫ ᱠᱟᱱᱟ, ᱡᱟᱦᱟᱸᱭ ᱫᱚ ᱛᱩᱲᱩᱠ ᱠᱚ ᱞᱟᱹᱭᱮᱫ ᱠᱟᱱᱟ, ᱡᱟᱦᱟᱸᱭ ᱫᱚ ᱤᱥᱟᱹᱭ ᱠᱚ ᱞᱟᱹᱭᱮᱫ ᱠᱟᱱᱟ, ᱟᱨᱮ ᱥᱟᱹᱨᱤ ᱫᱷᱚᱨᱚᱢ ᱨᱮᱭᱟᱜ ᱫᱟᱹᱣᱲᱟᱹ ᱠᱚ ᱵᱮᱣᱦᱟᱨ ᱫᱟ, ᱥᱟᱹᱨᱤ ᱫᱷᱚᱨᱚᱢ ᱨᱮᱱ ᱰᱚᱢ ᱠᱚ ᱵᱮᱵᱚᱦᱟᱨᱮᱫ ᱠᱚᱣᱟ, ᱥᱟᱹᱨᱤ ᱫᱷᱚᱨᱚᱢ ᱨᱮᱭᱟᱜ ᱥᱩᱱᱩᱢ ᱥᱤᱸᱫᱩᱨ ᱠᱚ ᱵᱮᱵᱚᱦᱟᱨ ᱫᱟ, ᱱᱚᱣᱟ ᱫᱚ ᱥᱟᱶᱛᱟ ᱥᱤᱞᱟᱹ ᱩᱞᱴᱩᱢᱚᱜ ᱠᱟᱱᱟ ᱥᱮ ᱵᱟᱝ? ᱟᱯᱮ ᱞᱟᱹᱭ ᱛᱟᱵᱚᱱ ᱯᱮ᱾ ᱱᱚᱣᱟ ᱠᱨᱤᱭᱟ ᱦᱟᱛᱟᱣ ᱠᱟᱛᱮ ᱛᱮᱦᱮᱧ ᱱᱚᱰᱮ ᱠᱷᱚᱱ ᱨᱩᱣᱟᱹᱲ ᱦᱩᱭᱩᱜᱼᱟ᱾ ᱪᱟᱹᱣᱠᱟᱹ ᱰᱟᱸᱜᱟ ᱨᱮ ᱡᱟᱹᱥᱛᱤ ᱫᱤᱱ ᱫᱚ ᱞᱟᱦᱟ ᱨᱮᱭᱟᱜ ᱠᱟᱛᱷᱟ ᱫᱚ ᱵᱟᱝ ᱠᱟᱱᱟ, 23-24 ᱫᱤᱱ ᱞᱟᱦᱟ ᱨᱮᱭᱟᱜ ᱡᱩᱞᱟᱭ ᱨᱮᱭᱟᱜ ᱠᱟᱛᱷᱟ ᱠᱟᱱᱟ᱾ ᱚᱸᱰᱮ ᱱᱚᱝᱠᱟᱱᱟᱜ ᱢᱤᱫᱴᱮᱡ ᱵᱟᱯᱞᱟ ᱠᱚ ᱥᱟᱹᱨᱭᱟᱹᱣ ᱞᱮᱫᱟ, ᱚᱱᱟ ᱟᱛᱳ ᱠᱷᱚᱡ ᱵᱟᱨ ᱵᱟᱨ, ᱵᱟᱨ ᱵᱟᱨ ᱠᱚ ᱵᱮᱥᱛᱚ ᱠᱤᱫᱤᱧᱟ, "ᱫᱟᱫᱟ, ᱪᱮᱫ ᱞᱮ ᱪᱤᱠᱟᱭᱟ?" ᱤᱧ ᱢᱮᱛᱟᱜ ᱠᱚᱣᱟ, ᱟᱵᱚ ᱫᱚ ᱢᱟᱱᱣᱟ ᱵᱟᱵᱚᱱ ᱦᱤᱨᱠᱷᱟᱹ ᱟᱠᱚ ᱠᱟᱱᱟ, ᱚᱠᱚᱭᱟᱜ ᱫᱷᱚᱨᱚᱢ ᱦᱚᱸ ᱵᱟᱵᱚᱱ ᱞᱤᱥᱲᱟᱹᱣ ᱮᱫᱟ, ᱚᱠᱚᱭᱟᱜ ᱫᱷᱚᱨᱚᱢ ᱚᱠᱛᱟ ᱦᱚᱸ ᱵᱟᱝ, ᱚᱠᱚᱭ ᱚᱠᱟ ᱴᱷᱮᱡ ᱪᱟᱞᱟᱣ ᱠᱟᱱᱟ ᱚᱱᱟ ᱞᱮᱠᱟᱛᱮ ᱪᱟᱞᱟᱣ ᱦᱚᱪᱚᱣᱟᱜ ᱜᱮ᱾ ᱢᱮᱱᱠᱷᱟᱱ ᱟᱵᱚᱣᱟᱜ ᱢᱤᱫᱴᱮᱱ ᱠᱟᱛᱷᱟ, ᱚᱱᱟ ᱫᱚ ᱦᱩᱭᱩᱜ ᱠᱟᱱᱟ, ᱟᱢ ᱛᱤᱦᱤᱧ ᱫᱚ ᱦᱚᱲ ᱛᱮᱢ ᱨᱚᱨᱚᱲ ᱠᱟᱱᱛᱮᱢ ᱞᱟᱹᱞᱟᱹᱭ ᱠᱟᱱᱟ, ᱤᱧ ᱫᱚᱧ ᱤᱭᱟᱹ ᱠᱟᱱᱟ, ᱥᱟᱱᱛᱟᱞ ᱠᱟᱱᱟ, ᱢᱮᱱᱠᱷᱟᱱ ᱥᱟᱱᱛᱟᱞ ᱥᱟᱹᱨᱤ ᱫᱷᱚᱨᱚᱢᱟ ᱦᱚᱲᱟᱜ ᱥᱮᱨᱣᱟ ᱫᱚ ᱟᱞᱚᱢ ᱥᱚᱞᱚᱢ ᱞᱚᱴᱚᱢᱟ, ᱟᱞᱚᱢ ᱥᱤᱞᱩᱝ ᱯᱤᱴᱩᱝᱟ᱾ ᱱᱚᱣᱟ ᱛᱷᱟᱱᱟ ᱦᱟᱹᱨᱤᱡ ᱪᱟᱞᱟᱣ ᱞᱮᱱᱟ, ᱛᱷᱟᱱᱟ ᱠᱷᱚᱱ ᱛᱤᱦᱤᱧ ᱱᱚᱣᱟ ᱜᱮ ᱞᱤᱠᱷᱤᱛᱚ ᱢᱤᱫᱴᱮᱡ ᱮᱜᱽᱨᱤᱢᱮᱱᱴ ᱦᱩᱭ ᱠᱟᱱᱟ, ᱵᱟᱝ, ᱱᱚᱣᱟ ᱡᱟᱦᱟᱸ ᱥᱟᱹᱨᱤᱭᱟᱜ ᱠᱟᱱᱟ, ᱥᱟᱹᱨᱤᱭᱟᱜ ᱫᱚ ᱥᱟᱹᱨᱤᱭᱟᱜ ᱞᱮᱠᱟᱜᱮ ᱢᱟᱱᱟᱣ ᱵᱟᱛᱟᱣ ᱠᱟᱛᱮ ᱟᱯᱮ ᱵᱟᱯᱞᱟ ᱥᱟᱨ ᱥᱟᱹᱜᱩᱱ ᱯᱮ, ᱵᱟᱯᱞᱟ ᱤᱫᱤ ᱠᱟᱛᱮ ᱫᱚ ᱱᱩᱠᱩ ᱦᱚᱲ ᱫᱚ ᱵᱟᱠᱚ ᱮᱴᱠᱮᱴᱚᱬᱮ ᱵᱟᱠᱚ ᱥᱤᱨᱡᱟᱹᱣ ᱫᱟ᱾ ᱱᱚᱣᱟ ᱛᱤᱦᱤᱧ ᱟᱵᱚ ᱨᱟᱠᱟᱵ ᱦᱤᱡᱩᱜ ᱦᱩᱭᱩᱜ ᱛᱟᱵᱚᱱᱟ, ᱱᱚᱣᱟ ᱥᱟᱯᱷᱟᱭ ᱦᱩᱭᱩᱜ ᱛᱟᱵᱚᱱᱟ᱾ ᱟᱵᱚ ᱫᱚ ᱢᱟᱱᱣᱟ, ᱚᱠᱚᱭᱟᱜ ᱫᱷᱚᱨᱚᱢ ᱵᱟᱵᱚᱱ ᱦᱤᱨᱠᱷᱟᱹᱣᱟᱜ ᱠᱟᱱᱟ, ᱢᱟᱱᱣᱟ ᱵᱟᱵᱚᱱ ᱦᱤᱨᱠᱷᱟᱹᱣ ᱠᱚ ᱠᱟᱱᱟ᱾ ᱟᱵᱚ ᱫᱚ ᱟᱵᱚᱣᱟᱜ ᱞᱟᱹᱜᱤᱫ ᱵᱚᱱ ᱞᱟᱹᱞᱟᱹᱭ ᱠᱟᱱᱟ᱾ ᱛᱤᱦᱤᱧ ᱫᱚ ᱵᱚᱭᱠᱚᱴ ᱟᱠᱟᱫᱟ ᱵᱚᱱ᱾ ᱪᱮᱫᱟᱜ? ᱛᱤᱦᱤᱧ ᱫᱚ ᱥᱚᱨᱠᱟᱨᱤ ᱯᱨᱳᱜᱨᱟᱢ ᱵᱚᱭᱠᱚᱴ ᱟᱠᱟᱫᱟ ᱵᱚᱱ᱾ ᱚᱱᱟ ᱠᱷᱟᱹᱛᱤᱨᱟᱜ ᱛᱮ ᱛᱤᱦᱤᱧ ᱟᱵᱚ ᱪᱮᱛᱟᱱ ᱨᱮ ᱡᱟᱦᱟᱸ ᱨᱚᱰᱚᱡ ᱠᱚᱪᱞᱚᱱ, ᱢᱮᱱᱫᱚ ᱵᱷᱟᱥᱟ ᱥᱚᱱᱛᱨᱟᱥ, ᱱᱩᱠᱩ ᱵᱟঙᱟᱞᱤ ᱯᱚᱥᱪᱤᱢ ᱵᱟᱝᱞᱟ ᱨᱮᱱ ᱥᱮ ᱚᱠᱟ ᱠᱚᱨᱮᱱ ᱠᱚ ᱪᱟᱞᱟᱜ ᱠᱟᱱᱟ, ᱵᱟঙᱟᱞᱤ ᱮᱴᱟᱜ ᱨᱟᱡᱽᱡᱚ ᱨᱮ ᱪᱟᱞᱟᱣ ᱠᱟᱛᱮ ᱡᱚᱠᱷᱚᱱ ᱠᱚ ᱴᱷᱩᱠᱟᱹᱣ ᱦᱤᱡᱩᱜ ᱠᱟᱱᱟ, ᱟᱫᱚ ᱠᱚ ᱢᱮᱱᱫᱟ ᱵᱷᱟᱥᱟ ᱥᱚᱱᱛᱨᱟᱥ ᱪᱟᱞᱟᱜ ᱠᱟᱱᱟ᱾ ᱯᱚᱥᱪᱤᱢ ᱵᱟᱝᱞᱟ ᱨᱮᱱ ᱥᱚᱨᱠᱟᱨ ᱟᱵᱚ ᱵᱚ ᱛᱤᱦᱤᱧ ᱵᱚᱱ ᱠᱩᱞᱤᱭᱮᱭᱟ, ᱛᱤᱦᱤᱧ ᱫᱚ ᱥᱟᱱᱛᱟᱞ ᱪᱮᱛᱟᱱ ᱨᱮ ᱵᱷᱟᱥᱟ ᱥᱚᱱᱛᱨᱟᱥ ᱮᱢ ᱪᱟᱞᱟᱣ ᱫᱟ ᱥᱮ ᱵᱷᱟᱥᱟ ᱫᱩᱞᱟᱹᱲᱤᱭᱟᱹ? ᱦᱚᱵᱚᱨ ᱟᱠᱟᱫ ᱵᱚᱱᱟᱭ ᱟᱨ ᱫᱷᱟᱲᱟ ᱫᱚᱭ ᱤᱫᱤᱭᱮᱫ ᱵᱚᱱᱟ, ᱠᱷᱟᱴᱟᱯ, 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 ᱠᱷᱟᱴᱟᱯ᱾ ᱟᱫᱚᱭ ᱢᱮᱱᱫᱟ, "ᱛᱳᱢᱟᱫᱮᱨᱠᱮ ᱠᱷᱩᱵ ᱵᱷᱟᱞᱳᱵᱟᱥᱤ᱾" ᱱᱚᱣᱟ ᱫᱚ ᱫᱩᱞᱟᱹᱲ ᱫᱚ ᱵᱟᱝ ᱠᱟᱱᱟ, ᱥᱤᱵᱟᱹᱲ ᱠᱟᱱᱟ᱾ ᱱᱚᱝᱠᱟᱱ ᱢᱤᱫᱴᱮᱡ ᱡᱚᱱᱛᱨᱚ ᱠᱚ ᱦᱚᱵᱚᱨ ᱠᱟᱣᱟᱜ ᱵᱚᱱᱟ, ᱵᱤᱱᱟ ᱥᱟᱨᱵᱷᱤᱥᱤᱝ ᱛᱮ ᱪᱟᱞᱟᱜ ᱠᱟᱱᱟ, ᱚᱱᱟ ᱫᱚ ᱦᱩᱭᱩᱜ ᱠᱟᱱᱟ ᱥᱳᱥᱚᱱ ᱡᱚᱱᱛᱨᱚ, ᱥᱤᱵᱟᱹᱲ ᱡᱚᱱᱛᱨᱚ᱾ ᱟᱵᱚ ᱦᱚᱸᱵᱚᱱ ᱢᱮᱱᱫᱟ, "ᱟᱹᱰᱤ ᱱᱟᱯᱟᱭ ᱡᱚᱱᱛᱨᱚ ᱠᱟᱱᱟ", ᱦᱮᱨᱢᱮᱫ ᱟᱠᱟᱫᱟ ᱵᱚᱱ᱾ ᱱᱚᱣᱟ ᱡᱚᱱᱛᱨᱚ ᱛᱮᱦᱮᱧ ᱤᱨᱪᱤ ᱜᱤᱰᱤ ᱠᱟᱜ ᱦᱩᱭᱩᱜᱼᱟ᱾ ᱮᱱᱠᱷᱟᱱ ᱛᱮ ᱛᱮᱦᱮᱧᱟᱜ ᱟᱵᱚᱣᱟᱜ ᱱᱚᱣᱟ ᱠᱟᱹᱢᱤ ᱦᱚᱨᱟ ᱜᱟᱯᱟ ᱦᱤᱞᱳᱜ ᱟᱨᱦᱚᱸ ᱩᱥᱟᱹᱨᱟ ᱩᱥᱟᱹᱨᱟ ᱛᱮᱵᱚᱱ ᱰᱤᱜᱽᱰᱤᱜᱟᱹᱣ ᱫᱟᱲᱮᱭᱟᱜᱼᱟ, ᱥᱟᱨ ᱥᱟᱹᱜᱩᱱ ᱫᱟᱲᱮᱭᱟᱜᱼᱟ ᱵᱚᱱ, ᱫᱤᱞᱞᱤ ᱫᱚᱨᱵᱟᱨ ᱵᱚᱱ ᱪᱟᱞᱟᱜᱼᱟ᱾ ᱪᱤᱠᱟᱛᱮ ᱥᱟᱸᱜᱮ ᱥᱟᱸᱜᱮ ᱫᱷᱚᱨᱚᱢ ᱠᱳᱰ ᱪᱤᱠᱟ ᱞᱮᱠᱟ ᱛᱮᱵᱚᱱ ᱧᱟᱢᱟ? ᱟᱛᱳ ᱠᱮ ᱟᱛᱳ ᱢᱤᱫᱴᱮᱱ ᱢᱟᱹᱡᱷᱤᱭᱟᱜ ᱫᱟᱭ ᱮᱵᱚᱝ ᱫᱟᱭᱤᱛᱛᱚ ᱫᱚ ᱦᱩᱭᱩᱜᱼᱟ, ᱩᱱᱤ ᱯᱷᱟᱹᱫ ᱮ ᱵᱮᱱᱟᱣ ᱠᱚᱣᱟ᱾ ᱩᱱᱤ ᱯᱷᱟᱹᱫᱟᱜ ᱞᱟᱹᱲᱦᱟᱹᱭ ᱫᱚ ᱦᱩᱭᱩᱜ ᱠᱟᱱᱟ ᱞᱟᱠᱪᱟᱨ, ᱫᱷᱚᱨᱚᱢ, ᱯᱟᱹᱨᱥᱤ ᱪᱮᱛᱟᱱ ᱨᱮ ᱱᱩᱠᱩ ᱯᱷᱟᱹᱫ ᱠᱚ ᱞᱟᱹᱲᱦᱟᱹᱭᱟ᱾ ᱢᱟᱹᱡᱷᱤ ᱡᱚᱠᱷᱚᱱᱮ ᱢᱮᱱᱟ ᱦᱩᱠᱩᱢᱟᱭ, ᱦᱩᱠᱩᱢᱟᱭ, ᱩᱱᱠᱩ ᱫᱚ ᱫᱷᱩᱲᱤ ᱠᱚ ᱰᱤᱜᱽᱞᱟᱹᱣᱟ᱾ ᱛᱷᱩᱠᱩᱢᱮ ᱢᱮᱱ ᱞᱮᱠᱷᱟᱱ ᱦᱚᱭ ᱵᱷᱟᱨᱰᱩ ᱫᱟᱜ ᱟᱹᱥᱩᱲ ᱠᱮᱫ ᱞᱮᱠᱟ ᱩᱱᱠᱩ ᱫᱚᱠᱚ ᱛᱷᱤᱨᱚᱜᱼᱟ᱾ ᱱᱚᱜᱼᱚ ᱱᱚᱣᱟ ᱜᱮ ᱱᱤᱛᱚᱜ ᱟᱵᱚᱣᱟᱜ ᱪᱟᱨᱪᱟ ᱟᱨ ᱜᱟᱞᱢᱟᱨᱟᱣ ᱨᱮᱭᱟᱜ ᱵᱤᱥᱚᱭ᱾ ᱱᱮᱜᱼᱮ ᱱᱤᱭᱟᱹ ᱠᱚ ᱦᱩᱰᱤᱧ ᱢᱟᱹᱡᱷᱤ ᱛᱮ ᱞᱟᱹᱭ ᱠᱟᱛᱮ ᱫᱚᱦᱲᱟ ᱛᱮ ᱥᱟᱱᱟᱢ ᱠᱚᱜᱮ ᱥᱟᱹᱨᱤ ᱫᱷᱚᱨᱚᱢ ᱡᱚᱦᱟᱨ ᱵᱟᱲᱟᱭ ᱦᱚᱪᱚ ᱠᱟᱛᱮ ᱤᱧᱟᱹᱜ ᱛᱷᱩᱛᱤᱧ ᱠᱮᱪᱮᱫ ᱠᱮᱫᱟ᱾ ᱢᱟ ᱡᱚᱦᱟᱨ ᱜᱮ᱾